ᱚᱞ ᱪᱤᱠᱤ ᱢᱟᱪᱮᱛ ᱟᱨ ᱢᱩᱱᱰᱟᱹᱨᱤ ᱵᱟᱱᱟᱭ ᱢᱟᱪᱮᱛ ᱠᱚ ᱛᱟᱲᱟᱢ ᱟᱠᱟᱫ ᱜᱮᱭᱟ ᱱᱚᱵᱤᱱ ᱱᱤᱵᱟᱥ ᱛᱮ᱾ ᱵᱷᱚᱸᱡᱽ ᱫᱤᱥᱚᱢ ᱯᱟᱨᱚᱢ ᱠᱟᱛᱮ ᱱᱤᱛᱚᱜ ᱵᱟᱞᱮᱥᱚᱨ ᱠᱚ ᱥᱮᱴᱮᱨ ᱠᱮᱜᱼᱟ᱾ ᱛᱟᱲᱟᱢ ᱛᱟᱲᱟᱢ ᱛᱮ 15-16 ᱫᱤᱱ ᱦᱩᱭᱮᱱ ᱜᱮᱭᱟ᱾ ᱚᱱᱟ ᱢᱟᱲᱟᱝ ᱨᱮ ᱟᱨᱦᱚᱸ 34 ᱫᱤᱱ BPO office ᱨᱮ ᱫᱷᱟᱨᱱᱟ ᱠᱚ ᱫᱩᱲᱩᱵ ᱞᱮᱱ ᱛᱟᱦᱮᱸᱫ᱾ ᱱᱩᱱᱟᱹᱝ ᱫᱤᱱ ᱦᱩᱭᱮᱱ ᱨᱮᱦᱚᱸ ᱥᱚᱨᱠᱟᱨ ᱥᱮ ᱥᱚᱨᱠᱟᱨ ᱨᱤᱱ ᱦᱚᱲ ᱠᱚ ᱪᱮᱫ ᱦᱚᱸ ᱵᱟᱝ ᱠᱚ ᱞᱟᱹᱭ ᱠᱮ ᱠᱟᱱᱟ ᱱᱩᱠᱩ ᱤᱫᱤ ᱠᱟᱛᱮ᱾ ᱢᱟᱪᱮᱛ ᱠᱚᱜᱮ ᱥᱟᱶᱛᱟ ᱨᱤᱱ ᱞᱟᱦᱟᱱᱛᱤ ᱵᱟᱝ ᱞᱟᱹᱣᱲᱤᱭᱟᱹ ᱠᱟᱱᱟ ᱠᱚ᱾ ᱟᱨ ᱩᱱᱠᱩ ᱡᱩᱫᱤ ᱱᱚᱝᱠᱟ ᱦᱟᱞᱮ ᱰᱟᱞᱮ ᱨᱮᱠᱚ ᱛᱟᱦᱮᱱᱟ, ᱛᱚᱵᱮ ᱪᱤᱠᱟᱹᱛᱮ ᱥᱟᱶᱛᱟ ᱫᱚ ᱢᱟᱲᱟᱝᱚᱜᱼᱟ? ᱛᱮᱦᱮᱧ ᱫᱤᱱ ᱨᱮ ᱥᱚᱨᱠᱟᱨ ᱱᱩᱠᱩ ᱵᱟᱭ ᱯᱟᱨᱢᱟᱱᱮᱱᱴ ᱮᱫ ᱠᱚᱣᱟ ᱠᱤ ᱫᱚᱨᱢᱟ ᱦᱚᱸ ᱵᱟᱭ ᱵᱟᱲᱦᱟᱣᱮᱫ ᱛᱟᱠᱚᱣᱟ, ᱛᱚᱵᱮ ᱪᱮᱫ ᱞᱮᱠᱟᱨᱮ ᱱᱩᱠᱩ ᱥᱚᱢᱟᱡᱽ ᱞᱟᱹᱜᱤᱫ ᱠᱚ ᱠᱟᱹᱢᱤᱭᱟ? ᱱᱚᱝᱠᱟ ᱛᱮᱫᱚ 2025 ᱚᱞ ᱪᱤᱠᱤ ᱢᱤᱥᱚᱱ ᱪᱤᱠᱟᱹ ᱞᱮᱠᱟᱛᱮ ᱜᱮᱞᱮ ᱵᱤᱞᱤᱜᱼᱟ? ᱢᱟ ᱛᱚᱵᱮ ᱥᱟᱱᱟᱢ ᱥᱚᱝᱜᱚᱴᱷᱚᱱ ᱠᱚᱜᱮ ᱱᱮᱦᱚᱨ, ᱱᱩᱠᱩ ᱢᱟᱪᱮᱛ ᱠᱚᱵᱚ ᱜᱚᱲᱚ ᱟᱠᱚ ᱢᱟ ᱟᱨ ᱟᱠᱚᱣᱟᱜ ᱫᱟᱹᱵᱤ ᱵᱚᱱ ᱜᱮᱞᱮ ᱵᱤᱞᱤ ᱦᱚᱪᱚᱭ ᱢᱟ᱾